ᱚᱸᱰᱮ ᱜᱮ ᱪᱟᱞᱟᱜ ᱠᱟᱹᱱᱟᱹᱧ ᱱᱟᱦᱟᱜ, ᱛᱟᱥᱮ ᱠᱟᱹᱧ ᱡᱟᱦᱟᱸ ᱨᱮ, ᱚᱸᱰᱮ ᱯᱟᱞᱴᱤ ᱦᱚᱴᱚ ᱟᱹᱧ᱾ ᱟᱨ ᱫᱟᱠᱟ ᱠᱚᱧ ᱡᱚᱢ ᱵᱤᱭᱮᱱ ᱛᱮ ᱥᱮ ᱪᱮᱫ ᱛᱮ ᱯᱟᱞᱮ ᱫᱟᱲᱮ ᱜᱤᱧ ᱟᱹᱭᱠᱟᱹᱣᱮᱫᱼᱟ ᱱᱤᱛᱚᱜ ᱢᱟ᱾ ᱞᱟᱹᱭ ᱤᱧ ᱥᱟᱯᱷᱟᱭ ᱜᱤᱭᱟᱹᱧ ᱟᱨ ᱥᱟᱯᱷᱟᱭ ᱜᱤᱭᱟᱹᱧ᱾ ᱢᱟᱱᱮ ᱯᱷᱟᱹᱜᱩᱱᱮ ᱢᱟᱲᱟᱝ ᱠᱟᱱ ᱛᱟᱹᱞᱤᱧᱟ᱾ ᱪᱚ, ᱪᱚ᱾ ᱱᱤᱛᱚᱜ ᱫᱚ ᱱᱟᱦᱟᱜ ᱱᱚᱜᱼᱚᱭ ᱰᱟᱝᱨᱤ ᱡᱤᱞ ᱞᱤᱧ ᱦᱟᱛᱟᱣ ᱠᱮᱜᱼᱟ, ᱱᱤᱛᱚᱜ ᱫᱚ ᱡᱚᱢ ᱞᱤᱧ ᱪᱷᱩᱴᱟᱹᱣ ᱠᱟᱱᱟ᱾ ᱱᱚᱜᱼᱚ ᱱᱟ ᱯᱩᱨᱟᱹ᱾ When there's no more hope is ᱟᱨ ᱥᱟᱱᱟᱢ ᱠᱚᱜᱮ ᱡᱚᱦᱟᱨ᱾ ᱟᱨ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱱ ᱠᱚᱜᱼᱟ ᱯᱮ, ᱱᱟᱯᱟᱭ ᱨᱮᱜᱮ ᱢᱮᱱᱟᱜ ᱯᱮᱭᱟ ᱯᱟᱞᱮ, ᱟᱨ ᱱᱟᱯᱟᱭ ᱨᱮᱜᱮ ᱛᱟᱦᱮᱸ ᱠᱚᱜᱼᱟ ᱯᱮ᱾ ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱚᱠᱛᱚ ᱱᱚᱜᱼᱚᱭ 8:30 ᱦᱩᱭ ᱜᱚᱫ ᱮᱱᱟ ᱱᱟᱦᱟᱜ᱾ ᱟᱨ ᱦᱚᱞᱟ ᱠᱷᱚᱱᱟᱜ ᱟᱞᱮ ᱥᱮᱫ ᱢᱟ ᱠᱟᱨᱮᱱᱴ ᱵᱟᱹᱱᱩᱜᱼᱟ, ᱢᱟᱱᱮ ᱴᱨᱟᱱᱥᱯᱷᱚᱨᱢᱟᱨ ᱠᱚ ᱚᱪᱚᱜ ᱟᱠᱟᱫ ᱛᱟᱞᱮᱭᱟ ᱠᱚ, ᱱᱟᱣᱟᱱᱟᱜ ᱱᱟᱦᱟᱜ ᱠᱚ ᱞᱟᱜᱟᱣ ᱞᱮᱭᱟ, ᱚᱱᱟ ᱠᱷᱟᱹᱛᱤᱨ ᱠᱟᱨᱮᱱᱴ ᱜᱮ ᱵᱟᱝᱟ ᱦᱚᱞᱟ ᱠᱷᱚᱱᱟᱜ᱾ ᱟᱨ ᱟᱹᱞᱤᱧ ᱫᱚ ᱱᱟᱦᱟᱜ ᱯᱷᱳᱱ ᱪᱟᱨᱡᱽ ᱤᱫᱤ ᱦᱚᱴᱚ ᱞᱮᱫᱼᱟ ᱞᱤᱧ ᱦᱚᱲ ᱚᱲᱟᱜ, ᱟᱨ ᱨᱩᱣᱟᱹᱲᱚᱜ ᱠᱟᱱᱟᱞᱤᱧ ᱱᱟᱦᱟᱜ ᱱᱚᱜᱼᱚᱭ᱾ ᱟᱨ ᱱᱚᱜᱼᱚᱭ ᱛᱟᱹᱞᱤᱧ ᱪᱟᱨᱡᱟᱨ ᱠᱚ᱾ ᱟᱨ ᱱᱩᱭ ᱫᱚ ᱡᱟᱦᱟᱸ ᱥᱮᱫ ᱜᱮ ᱪᱟᱞᱟᱜ ᱟᱹᱧ ᱜᱩᱲᱫᱟᱹ ᱠᱤᱧᱟᱭ᱾ ᱟᱨ ᱡᱚᱠᱷᱚᱱ ᱠᱚᱞᱮᱡᱽ ᱠᱚ ᱪᱟᱞᱟᱜ ᱟᱹᱧ, ᱩᱠᱩ ᱩᱠᱩᱛᱮ ᱪᱟᱞᱟᱜ ᱟᱹᱧ, ᱵᱟᱝᱠᱷᱟᱱ ᱯᱟᱸᱡᱟ, "ᱤᱧ ᱦᱚᱸ ᱪᱟᱞᱟᱜ ᱟᱹᱧ, ᱤᱧ ᱦᱚᱸ ᱪᱟᱞᱟᱜ ᱟᱹᱧ" ᱢᱮᱱᱟ᱾ ᱦᱮᱸ ᱥᱮ, ᱪᱮᱫ ᱞᱮᱠᱟᱢ ᱢᱮᱱᱟ? ᱤᱧ ᱦᱚᱸ ᱪᱟᱞᱟᱜ᱾ ᱚᱱᱠᱟ ᱢᱮᱱᱟᱢ? ᱜᱚᱴᱟ ᱜᱮ ᱯᱟᱸᱡᱟ ᱵᱟᱲᱟ ᱢᱮᱭᱟ ᱮᱠᱫᱚᱢ᱾ ᱚᱱᱟ ᱪᱤᱠᱟᱹ ᱱᱟᱦᱟᱜ ᱛᱮᱦᱮᱧ ᱱᱤᱛᱚᱜ ᱦᱚᱸ ᱯᱟᱸᱡᱟ ᱟᱠᱟᱫᱤᱧ ᱜᱮᱭᱟᱭ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱜᱼᱚᱭ ᱟᱹᱰᱤ ᱜᱷᱟᱹᱲᱤᱡ ᱠᱟᱛᱮ ᱮᱦᱚᱵ ᱟᱠᱟᱫᱟᱹᱧ᱾ ᱟᱨ ᱟᱡ ᱢᱟᱛᱚ ᱱᱟᱦᱟᱜ ᱫᱟᱠᱟ ᱠᱚ ᱡᱚᱢ ᱠᱮᱜᱼᱟᱭ ᱥᱮᱛᱟᱜ ᱟᱨ ᱠᱞᱟᱵᱽ ᱪᱟᱞᱟᱣᱮᱱᱟᱭ᱾ ᱟᱫᱚ ᱢᱮᱱ ᱠᱟᱫᱤᱧᱟᱭ, "ᱯᱷᱳᱱ ᱪᱟᱨᱡᱽ ᱟᱹᱜᱩᱭ ᱢᱮ ᱱᱟᱦᱟᱜ, ᱤᱫᱤ ᱟᱠᱟᱫ ᱫᱚᱢ ᱪᱟᱨᱡᱽ, ᱮᱱᱠᱷᱟᱱ ᱚᱸᱰᱮ ᱠᱷᱚᱱᱟᱜ ᱟᱹᱜᱩᱭ ᱢᱮ ᱱᱟᱦᱟᱜ, ᱟᱨ ᱟᱢ ᱜᱮ ᱱᱟᱦᱟᱜ ᱵᱞᱚᱜ ᱠᱚᱫᱚ ᱮᱛᱚᱦᱚᱵ ᱦᱟᱛᱟᱲ ᱢᱮ᱾" ᱟᱨ ᱤᱱᱟᱹ ᱠᱚᱜᱮ᱾ ᱟᱨ ᱛᱮᱦᱮᱧ ᱢᱟ ᱱᱟᱦᱟᱜ ᱫᱚᱢᱮ ᱥᱤᱛᱩᱝ ᱮᱜᱼᱟᱭ᱾ ᱥᱮᱛᱟᱜ ᱨᱮ ᱠᱚᱢᱵᱚᱞ ᱥᱟᱯᱷᱟ ᱠᱟᱜ ᱟᱹᱧ, ᱨᱚᱦᱚᱲᱮᱜᱼᱟᱭ ᱥᱮ ᱱᱟᱦᱟᱜ ᱵᱟᱝ ᱩᱱᱟᱹᱜ ᱥᱤᱛᱩᱝ ᱮᱫ ᱨᱮᱦᱚᱸ᱾ ᱟᱨ ᱠᱷᱟᱱᱛᱟ ᱠᱚ ᱥᱟᱯᱷᱟ ᱢᱮᱱᱮᱫ ᱛᱟᱦᱮᱱᱟᱹᱧ, ᱟᱫᱚ ᱫᱟᱠᱟ ᱦᱚᱸ ᱟᱹᱣᱨᱤᱧ ᱡᱚᱢᱟ, ᱥᱟᱯᱷᱟᱭᱮᱫ ᱟᱹᱧ ᱥᱮ ᱱᱟᱦᱟᱜ ᱵᱟᱝᱟ, ᱵᱟᱝᱠᱷᱟᱱ ᱜᱟᱯᱟ ᱩᱛᱟᱹᱨ ᱜᱮ᱾ ᱛᱮᱦᱮᱧ ᱫᱚ ᱵᱟᱝᱟ ᱱᱟᱦᱟᱜ ᱯᱟᱞᱮᱫ ᱠᱷᱟᱱ᱾ ᱱᱚᱜᱼᱚᱭ ᱚᱱᱛᱮ ᱠᱷᱚᱱ ᱨᱩᱣᱟᱹᱲ ᱵᱟᱲᱟ ᱠᱟᱛᱮᱫ ᱫᱚ ᱱᱟᱦᱟᱜ ᱫᱟᱠᱟᱧ ᱡᱚᱢᱮᱫ ᱛᱟᱵᱚᱱᱟ᱾ ᱟᱨ ᱛᱮᱦᱮᱧᱟᱜ ᱩᱛᱩ ᱫᱚ ᱱᱚᱜᱼᱚᱭ ᱥᱟᱹᱨᱩ ᱠᱷᱟᱰᱟ ᱟᱨ ᱵᱮᱸᱜᱟᱲ, ᱢᱟᱱᱮ ᱚᱱᱟ ᱵᱟᱲᱜᱮ ᱨᱮᱞᱮ ᱪᱟᱥ ᱟᱠᱟᱫ ᱫᱚ ᱚᱱᱟ ᱥᱟᱹᱨᱩ ᱫᱚ ᱵᱟᱝ, ᱰᱷᱮᱠᱚᱡ ᱥᱟᱹᱨᱩ, ᱡᱟᱦᱟᱸ ᱰᱷᱮᱠᱚᱡ ᱰᱷᱚᱲᱟ ᱠᱚ ᱨᱟᱡᱽ ᱛᱮᱜᱮ ᱚᱢᱚᱱ ᱠᱚᱜᱼᱟ, ᱤᱱᱟᱹᱴᱟᱜ ᱥᱟᱹᱨᱩ ᱠᱷᱟᱰᱟ ᱟᱨ ᱟᱢᱲᱟ ᱞᱮ ᱢᱮᱥᱟ ᱟᱠᱟᱜᱼᱟ, ᱮᱱᱠᱷᱟᱡ ᱵᱟᱵᱟᱫ ᱵᱟᱭ ᱵᱩᱡᱷᱟᱹᱜᱼᱟ᱾ ᱚᱱᱟ ᱩᱛᱩ ᱠᱟᱜᱼᱟ ᱞᱮ ᱟᱨ ᱫᱟᱠᱟᱧ ᱡᱚᱢ ᱞᱮᱜᱮ ᱱᱟᱦᱟᱜ ᱛᱚ᱾ ᱟᱨ ᱱᱤᱛ ᱫᱟᱠᱟ ᱠᱚ ᱡᱚᱢ ᱵᱟᱲᱟ ᱠᱟᱛᱮᱫ ᱱᱟᱦᱟᱜ, ᱟᱨ ᱛᱮᱦᱮᱧ ᱢᱟ ᱠᱚᱢᱵᱚᱞ ᱤᱧ ᱥᱟᱯᱷᱟ ᱟᱠᱟᱫᱼᱟ ᱛᱚ, ᱚᱸᱰᱮ ᱜᱮ ᱪᱟᱞᱟᱜ ᱠᱟᱹᱱᱟᱹᱧ ᱱᱟᱦᱟᱜ, ᱛᱟᱥᱮ ᱠᱟᱜᱼᱟᱹᱧ ᱡᱟᱦᱟᱸ ᱨᱮ, ᱚᱸᱰᱮ ᱯᱟᱞᱴᱤ ᱦᱚᱴᱚ ᱟᱹᱧ, ᱵᱟᱝᱠᱷᱟᱱ ᱢᱤᱫ ᱫᱷᱟᱨᱮ ᱜᱮ ᱨᱚᱦᱚᱲᱚᱜᱼᱟ ᱱᱟᱦᱟᱜ ᱟᱨ ᱢᱤᱫ ᱫᱷᱟᱨᱮ ᱫᱚ ᱵᱟᱭ ᱨᱚᱦᱚᱲᱚᱜᱼᱟ ᱱᱟᱦᱟᱜ᱾ ᱟᱫᱚ ᱦᱮᱸ ᱪᱚᱝ, ᱛᱮᱦᱮᱧ ᱫᱚ ᱨᱚᱦᱚᱲᱚᱜ ᱜᱮ ᱪᱚ ᱵᱤᱱᱟᱹ ᱯᱟᱞᱴᱤ ᱛᱮᱦᱚᱸ, ᱩᱱᱟᱹᱜ ᱥᱤᱛᱩᱝ ᱮᱜᱼᱟᱭ᱾ ᱟᱨ ᱮᱱᱛᱮ ᱨᱮᱦᱚᱸ ᱯᱟᱞᱴᱤᱭᱟᱜ ᱠᱟᱱ ᱜᱤᱭᱟᱹᱧ, ᱠᱷᱟᱱ ᱵᱷᱟᱹᱜᱤ ᱫᱷᱟᱨᱟ ᱨᱚᱦᱚᱲᱚᱜᱼᱟ᱾ ᱟᱨ ᱦᱮᱡ ᱢᱟᱧ ᱦᱮᱡ ᱮᱱ, ᱡᱚᱠᱷᱟ ᱵᱟᱲᱟᱭᱮᱱᱟᱹᱧ, ᱵᱟᱹᱧ ᱯᱟᱞᱴᱤ ᱫᱟᱲᱮᱭᱟᱜ ᱠᱟᱱᱟ᱾ ᱱᱚᱜᱼᱚᱭ ᱱᱚᱝᱠᱟ ᱪᱚᱴ ᱨᱤᱧ ᱛᱟᱥᱮ ᱦᱚᱪᱚ ᱟᱠᱟᱫᱮᱭᱟ, ᱮᱱᱟᱝ ᱢᱟ ᱟᱡ ᱮ ᱛᱟᱥᱮ ᱟᱠᱟᱫᱼᱟ᱾ ᱟᱨ ᱱᱤᱛ ᱢᱟᱧ ᱦᱮᱡ ᱮᱱᱟ ᱯᱟᱞᱴᱤ ᱵᱟᱠᱷᱟᱨ, ᱯᱟᱞᱴᱤ ᱢᱟ ᱵᱟᱹᱧ ᱫᱟᱲᱮᱭᱟᱜ ᱠᱟᱱ᱾ ᱩᱱᱟᱹᱜ ᱪᱚᱴ ᱨᱮ ᱦᱟᱱᱮ ᱵᱚᱞ ᱢᱟᱴᱷ, ᱟᱞᱮᱭᱟᱜ ᱵᱟᱲᱜᱮ ᱨᱮᱱᱟᱜ ᱡᱟᱦᱟᱸ ᱨᱮ ᱜᱮᱸᱫᱽᱨᱮᱡ ᱵᱚᱞ ᱠᱚ ᱫᱚᱦᱚᱭᱟ, ᱡᱟᱦᱟᱸ ᱨᱮ ᱠᱷᱮᱞ ᱟᱠᱚ ᱜᱤᱫᱽᱨᱟᱹ ᱠᱚ, ᱜᱤᱫᱽᱨᱟᱹᱣᱟᱜ ᱵᱚᱞ ᱠᱷᱮᱞ ᱫᱚᱦᱚᱭᱟᱠᱚ, ᱚᱱᱟ ᱵᱚᱞ ᱢᱟᱴᱷ ᱨᱮᱱᱟᱜ ᱜᱩᱞᱤ ᱠᱷᱩᱱᱴᱤ ᱨᱮ ᱱᱚᱜᱼᱚ ᱱᱚᱝᱠᱟ ᱛᱟᱥᱮ ᱦᱚᱪᱚ ᱟᱠᱟᱫᱤᱧ᱾ ᱟᱨ ᱱᱤᱛ ᱢᱟ ᱵᱟᱹᱧ ᱥᱮᱴᱮᱨᱮᱜᱼᱟ, ᱟᱨ ᱪᱤᱠᱟᱹᱛᱤᱧ ᱯᱟᱞᱴᱤᱭᱟ? ᱛᱟᱦᱮᱸ ᱦᱚᱪᱚᱱᱚᱜ, ᱟᱡ ᱱᱟᱦᱟᱜ ᱮ ᱦᱮᱡ ᱞᱮᱱ ᱜᱮ, ᱩᱱ ᱡᱚᱠᱷᱚᱱ ᱱᱟᱦᱟᱜ ᱤᱧ ᱢᱮᱛᱟᱭᱟ ᱯᱟᱞᱴᱤᱭᱟᱜ ᱢᱮ, ᱟᱨ ᱵᱟᱝᱠᱷᱟᱱ ᱵᱤᱱᱟᱹ ᱯᱟᱞᱴᱤ ᱛᱮᱦᱚᱸ ᱨᱚᱦᱚᱲ ᱜᱚᱫᱚᱜ ᱜᱮᱭᱟ ᱯᱟᱞᱮᱫ᱾ ᱛᱮᱦᱮᱧ ᱫᱚ ᱱᱟᱦᱟᱜ ᱪᱟᱯᱚ ᱵᱟᱲᱟ ᱠᱮᱜᱼᱟᱹᱧ, ᱫᱟᱜ ᱠᱚᱫᱚ ᱦᱟᱣᱮᱫ ᱟᱠᱟᱱᱟ, ᱟᱨ ᱫᱷᱟᱨᱮ ᱫᱷᱟᱨᱮ ᱛᱮᱜᱮ ᱠᱟᱹᱴᱤᱡ ᱱᱟᱦᱟᱜ ᱱᱤᱝᱠᱟᱹ ᱛᱮᱜᱮ ᱩᱱᱟᱹᱜ ᱵᱟᱭ ᱨᱚᱦᱚᱲ ᱟᱠᱟᱱᱟ᱾ ᱛᱟᱞᱟ ᱠᱚᱨᱮ ᱫᱚ ᱫᱟᱜ ᱦᱟᱣᱮᱫ ᱜᱤᱧ ᱵᱩᱡᱷᱟᱹᱣ ᱠᱮᱜᱼᱟ, ᱨᱚᱦᱚᱲ ᱫᱷᱟᱨᱟ ᱜᱮ᱾ ᱟᱨ ᱱᱤᱛᱚᱜ ᱢᱟ ᱱᱟᱦᱟᱜ ᱥᱚᱢᱚᱭ ᱢᱮᱱᱟᱜ ᱜᱮᱭᱟ, ᱱᱚᱜᱼᱚᱭ 10:30 ᱜᱮ ᱦᱩᱭᱩᱜ ᱠᱟᱱᱟ, ᱨᱚᱦᱚᱲ ᱜᱚᱫᱚᱜ ᱜᱮᱭᱟ ᱱᱟᱦᱟᱜ ᱯᱟᱞᱮ ᱠᱷᱟᱱ ᱫᱚ᱾ ᱟᱨ ᱚᱱᱟ ᱪᱤᱠᱟᱹ ᱵᱟᱹᱧ ᱯᱟᱞᱴᱤᱭᱟᱜ ᱠᱟᱱᱟ, ᱤᱧ ᱢᱟ ᱵᱟᱹᱧ ᱥᱮᱴᱮᱨᱮᱫ ᱫᱚ᱾ ᱡᱚᱠᱷᱟ ᱵᱟᱲᱟᱭᱮᱱᱟᱹᱧ ᱟᱨᱤᱧ ᱨᱩᱣᱟᱹᱲ ᱦᱤᱡᱩᱜ ᱠᱟᱱᱟ ᱱᱚᱜᱼᱚᱭ᱾ ᱟᱨ ᱛᱮᱦᱮᱧᱟᱜ ᱥᱤᱛᱩᱝ ᱢᱟ ᱥᱤᱛᱩᱝ, ᱵᱟᱵᱟᱨᱮ, ᱨᱚᱦᱚᱲᱚᱜ ᱜᱮᱛᱤᱧᱟ ᱱᱟᱦᱟᱜ ᱯᱟᱞᱮ ᱠᱷᱟᱱ ᱫᱚ᱾ ᱛᱮᱦᱮᱧᱟᱜ ᱥᱤᱛᱩᱝ ᱫᱚ ᱟᱹᱰᱤ ᱡᱳᱨ ᱜᱮ, ᱡᱩᱫᱤ ᱦᱚᱲ ᱦᱚᱸ ᱛᱟᱞᱟᱨᱮ ᱯᱟᱲᱟᱜ ᱠᱟᱛᱮ ᱥᱤᱛᱩᱝ ᱨᱮᱢ ᱫᱚᱦᱚ ᱠᱟᱭᱟ ᱥᱮ, ᱫᱷᱤᱱᱟᱹᱝ ᱛᱟᱨᱟᱥᱤᱧ ᱠᱷᱟᱱ ᱜᱮ ᱨᱚᱦᱚᱲ ᱦᱟᱹᱠᱩ ᱞᱮᱠᱟ ᱴᱷᱟᱭ ᱴᱷᱟᱭᱮ ᱨᱚᱦᱚᱲ ᱠᱚᱜᱼᱟ᱾ ᱛᱤᱨᱢᱤᱫ ᱨᱮ ᱨᱚᱪᱚᱫ ᱜᱚᱫᱚᱜᱼᱟᱭ ᱯᱟᱞᱮ, ᱚᱱᱠᱟᱭ ᱨᱚᱦᱚᱲᱚᱜᱼᱟ, ᱩᱱᱟᱹᱜ ᱥᱤᱛᱩᱝ ᱮᱜᱼᱟ᱾ ᱟᱨ ᱫᱟᱨᱮ ᱠᱚᱦᱚᱸ ᱛᱮᱦᱮᱧ ᱢᱟ ᱦᱚᱭ ᱦᱚᱸ ᱵᱟᱭ ᱦᱚᱭᱮᱜᱼᱟ, ᱫᱟᱨᱮ ᱠᱚᱦᱚᱸ ᱩᱥᱟᱹᱫ ᱟᱠᱟᱱ ᱞᱮᱠᱟᱭ ᱛᱷᱤᱨ ᱟᱠᱟᱱᱟ, ᱮᱠᱫᱚᱢ ᱦᱚᱭ ᱜᱮ ᱵᱟᱝᱟ, ᱡᱟᱦᱟᱸ ᱞᱮᱠᱟ ᱢᱮᱱᱟᱭᱟ ᱤᱱᱠᱟᱹ ᱜᱮ ᱢᱮᱱᱟᱭᱟ, ᱛᱤᱸᱜᱩ ᱟᱠᱟᱱᱟᱭ, ᱛᱤᱸᱜᱩ ᱨᱮᱜᱮ ᱦᱮᱱᱟᱭᱟ, ᱠᱟᱹᱴᱤᱡ ᱦᱚᱸ ᱫᱟᱨᱮ ᱦᱚᱸ ᱵᱟᱭ ᱦᱤᱞᱟᱹᱜ ᱠᱟᱱᱟ ᱟᱨ ᱪᱮᱫ ᱦᱚᱸ ᱵᱟᱝᱟ᱾ ᱟᱨ ᱠᱟᱨᱮᱱᱴ ᱦᱚᱸ ᱦᱚᱞᱟ ᱨᱮ ᱴᱨᱟᱱᱥᱯᱷᱚᱨᱢᱟᱨ ᱠᱚ ᱚᱪᱚᱜ ᱟᱠᱟᱫ ᱛᱟᱞᱮᱭᱟ, ᱟᱨ ᱚᱲᱟᱜ ᱨᱮᱦᱚᱸ ᱪᱮᱫ ᱮᱢ ᱛᱟᱦᱮᱱᱟ, ᱯᱟᱝᱠᱷᱟ ᱦᱚᱸ ᱵᱟᱭ ᱟᱹᱪᱩᱨᱚᱜᱼᱟ, ᱩᱱᱟᱹᱜ ᱩᱫᱽᱜᱟᱹᱨ ᱵᱩᱡᱷᱟᱹᱜ ᱠᱟᱱᱟ᱾ ᱟᱨ ᱫᱟᱨᱮ ᱵᱩᱴᱟᱹ ᱨᱮᱦᱚᱸ ᱚᱱᱮ ᱚᱱᱠᱟ ᱩᱥᱟᱹᱫ ᱦᱚᱲ ᱞᱮᱠᱟᱜᱮ ᱛᱟᱦᱮᱱ ᱢᱮ, ᱫᱟᱨᱮ ᱦᱚᱸ ᱦᱤᱞᱟᱹᱣ ᱜᱮ ᱵᱟᱭ ᱦᱤᱞᱟᱹᱜ ᱠᱟᱱᱟ, ᱟᱨ ᱪᱤᱠᱟᱹᱛᱮ ᱦᱚᱭ ᱵᱟᱡᱟᱜᱼᱟ? ᱟᱨ ᱛᱮᱦᱮᱧᱟᱜ ᱥᱤᱛᱩᱝ ᱧᱮᱞ ᱛᱮᱢᱟ ᱢᱚᱱᱮ ᱜᱮ ᱵᱟᱝ ᱠᱩᱥᱤᱜ ᱠᱟᱱ ᱛᱤᱧᱟᱹ, ᱚᱱᱟ ᱪᱤᱠᱟᱹ ᱫᱚᱠᱟᱱᱤᱧ ᱪᱟᱞᱟᱜ ᱠᱟᱱᱟ᱾ ᱥᱟᱨᱟᱯ ᱪᱟᱵᱟ ᱟᱠᱟᱱᱟ, ᱥᱟᱨᱟᱯᱤᱧ ᱦᱟᱛᱟᱣ ᱟᱹᱜᱩᱭ ᱞᱟᱹᱜᱤᱫ ᱟᱨ ᱵᱟᱨᱭᱟ ᱜᱟᱱ ᱟᱴᱮᱫ ᱠᱷᱟᱱ ᱛᱤᱧ ᱥᱟᱯᱷᱟ ᱠᱟᱜᱼᱟ᱾ ᱞᱟᱹᱭᱟᱹᱧ ᱩᱱᱟᱹᱜ ᱥᱤᱛᱩᱝ ᱮᱜᱼᱟ, ᱯᱟᱪᱷᱮ ᱨᱚᱦᱚᱲᱚᱜ ᱜᱮᱭᱟ, ᱱᱤᱛᱚᱜ ᱵᱮᱲᱟ ᱠᱟᱛᱮ ᱨᱮᱦᱚᱸᱧ ᱥᱟᱯᱷᱟ ᱠᱟᱜ ᱜᱮᱭᱟ᱾ ᱟᱨ ᱫᱟᱠᱟ ᱠᱚᱧ ᱡᱚᱢ ᱵᱤᱭᱮᱱ ᱛᱮᱥᱮ ᱪᱮᱫ ᱛᱮ ᱯᱟᱞᱮ ᱫᱟᱲᱮ ᱜᱤᱧ ᱟᱹᱭᱠᱟᱹᱣᱮᱜᱼᱟ ᱱᱤᱛᱚᱜ ᱢᱟ᱾ ᱞᱟᱹᱭᱟᱹᱧ ᱥᱟᱯᱷᱟᱭ ᱜᱤᱭᱟᱹᱧ ᱟᱨ ᱥᱟᱯᱷᱟᱭ ᱜᱤᱭᱟᱹᱧ᱾ ᱟᱫᱚ ᱚᱱᱟ ᱪᱤᱠᱟᱹ ᱫᱚᱠᱟᱱᱤᱧ ᱪᱟᱞᱟᱜ ᱠᱟᱱᱟ, ᱥᱟᱨᱟᱯᱤᱧ ᱠᱤᱨᱤᱧ ᱟᱹᱜᱩ ᱞᱟᱹᱜᱤᱫ ᱱᱟᱦᱟᱜ᱾ ᱟᱨ ᱤᱱᱟᱹ ᱯᱚᱨᱮ ᱥᱟᱯᱷᱟᱭᱟᱹᱧ, ᱰᱷᱮᱠᱚᱡ ᱨᱮᱜᱮ ᱥᱟᱯᱷᱟᱭᱟᱹᱧ, ᱵᱟᱸᱫᱷ ᱪᱟᱞᱟᱜ ᱛᱮᱫᱚ ᱰᱮᱨᱤᱜᱼᱟ᱾ ᱪᱟᱞᱟᱜ ᱨᱮᱜᱮ ᱩᱱᱟᱹᱜ ᱥᱚᱢᱚᱭ ᱚᱨᱮ, ᱟᱨᱦᱚᱸ ᱛᱤᱨᱤᱧ ᱥᱟᱯᱷᱟᱭ ᱛᱮ ᱛᱤᱨᱤᱧ ᱨᱩᱣᱟᱹᱲ ᱦᱤᱡᱩᱜᱼᱟ᱾ ᱟᱨ ᱛᱤᱨᱮ ᱨᱚᱦᱚᱲᱚᱜ ᱛᱤᱧᱟᱹ, ᱚᱱᱟ ᱠᱷᱟᱹᱛᱤᱨ ᱫᱚᱠᱟᱱᱤᱧ ᱪᱟᱞᱟᱜ ᱠᱟᱱᱟ, ᱦᱟᱯᱮ ᱥᱟᱨᱟᱯᱤᱧ ᱦᱟᱛᱟᱣ ᱟᱹᱜᱩ ᱞᱮᱜᱮ᱾ ᱫᱚᱠᱟᱱ ᱠᱷᱚᱱᱟᱜ ᱫᱚ ᱱᱟᱦᱟᱜ ᱤᱧ ᱨᱩᱣᱟᱹᱲ ᱜᱚᱫᱚᱜ ᱠᱟᱱᱟ᱾ ᱱᱚᱜᱼᱚᱭ ᱥᱟᱨᱟᱯ ᱦᱟᱛᱟᱣ ᱟᱹᱜᱩ ᱠᱮᱜᱼᱟᱹᱧ᱾ ᱱᱤᱭᱟᱹ ᱛᱮᱜᱮ ᱱᱟᱦᱟᱜ ᱵᱟᱨᱭᱟ ᱯᱮᱭᱟ ᱠᱷᱟᱱᱛᱟ ᱫᱚ ᱦᱩᱭ ᱜᱚᱫᱚᱜ ᱛᱤᱧ ᱜᱮᱭᱟ ᱯᱟᱞᱮᱫ ᱠᱷᱟᱱ ᱫᱚ, ᱯᱟᱛᱞᱟ ᱯᱟᱛᱞᱟ ᱜᱮ ᱱᱟᱦᱟᱜ᱾ ᱤᱱᱟᱹᱜᱮ ᱥᱟᱯᱷᱟᱭ ᱞᱟᱹᱜᱤᱫ᱾ ᱟᱨ ᱛᱟᱲᱟᱢ ᱛᱤᱧ ᱦᱮᱡ ᱟᱠᱟᱱᱟ, ᱥᱟᱭᱠᱮᱞ ᱢᱟ ᱠᱞᱟᱵᱽ ᱮ ᱤᱫᱤ ᱠᱟᱜᱼᱟ ᱛᱮᱦᱮᱧ ᱟᱡ, ᱤᱧ ᱚᱠᱟ ᱛᱮᱦᱚᱸ ᱵᱟᱹᱧ ᱪᱟᱞᱟᱣ ᱠᱟᱱ ᱠᱷᱟᱹᱛᱤᱨ ᱛᱮᱦᱮᱧ ᱟᱡ ᱯᱟᱹᱨᱤ ᱥᱟᱭᱠᱮᱞ ᱤᱫᱤ ᱠᱟᱜᱼᱟᱭ᱾ ᱢᱤᱫᱴᱤᱡ ᱜᱮ ᱛᱟᱞᱮᱭᱟ ᱥᱟᱭᱠᱮᱞ ᱢᱟ, ᱢᱤᱫᱴᱤᱡ ᱜᱮᱭᱟ᱾ ᱤᱱᱟᱹ ᱛᱮᱜᱮ ᱡᱚᱛᱚ, ᱟᱡ ᱢᱤᱫ ᱫᱤᱱ ᱠᱷᱟᱱ ᱤᱧ ᱢᱤᱫ ᱫᱤᱱ, ᱵᱟᱝᱠᱷᱟᱱ ᱵᱟᱱᱟ ᱦᱚᱲ ᱠᱷᱟᱱ ᱢᱤᱫ ᱫᱷᱟᱣ ᱛᱮ, ᱢᱤᱫ ᱫᱷᱟᱣ ᱛᱮ ᱵᱟᱱᱟ ᱦᱚᱲ ᱠᱷᱟᱱ ᱤᱱᱟᱹᱜᱮ᱾ ᱟᱨ ᱛᱟᱲᱟᱢ ᱛᱤᱧ ᱪᱟᱞᱟᱣ ᱠᱟᱱ ᱨᱮᱦᱚᱸ ᱟᱹᱰᱤ ᱞᱚᱜᱚᱱ ᱞᱚᱜᱚᱱ ᱛᱟᱲᱟᱢ ᱪᱟᱞᱟᱣᱮᱱᱟᱹᱧ᱾ ᱟᱨ ᱞᱚᱜᱚᱱ ᱞᱚᱜᱚᱱ ᱜᱮ ᱨᱩᱣᱟᱹᱲᱚᱜ ᱠᱟᱹᱱᱟᱹᱧ ᱦᱟᱸᱜ ᱱᱚᱜᱼᱚᱭ, ᱵᱟᱠᱷᱟᱱ ᱦᱟᱸᱜ ᱵᱮᱲᱟ ᱤᱫᱤ ᱜᱚᱫᱚᱜᱼᱟ᱾ ᱦᱟᱱᱛᱮ ᱥᱤᱛᱩᱝᱟᱭ ᱵᱟᱭ ᱥᱤᱛᱩᱝᱟᱭ ᱛᱟᱨᱟᱥᱤᱧ ᱵᱮᱲᱟ, ᱠᱳᱱᱳ ᱴᱷᱤᱠᱟᱹᱱ ᱵᱟᱹᱱᱩᱜᱼᱟ᱾ ᱟᱨ ᱜᱟᱯᱟ ᱦᱚᱸ ᱥᱤᱛᱩᱝᱟᱭ ᱵᱟᱭ ᱥᱤᱛᱩᱝᱟ, ᱚᱱᱟ ᱪᱤᱠᱟᱹ ᱛᱮᱦᱮᱧ ᱨᱮᱜᱮ ᱱᱟᱦᱟᱜ ᱥᱟᱯᱷᱟ ᱥᱟᱱᱟᱧ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱨᱩᱣᱟᱹᱲ ᱞᱮᱱ ᱜᱤᱧ᱾ ᱟᱨ ᱱᱤᱛᱚᱜ ᱫᱚ ᱱᱟᱦᱟᱜ ᱱᱚᱜᱼᱚᱭ ᱠᱞᱟᱵᱽ ᱥᱮᱱ ᱠᱷᱚᱱ ᱨᱩᱣᱟᱹᱲ ᱵᱟᱲᱟ ᱠᱟᱛᱮᱫ ᱱᱚᱜᱼᱚᱭ ᱥᱟᱨᱮᱡ ᱧᱚᱜ ᱠᱟᱹᱧ ᱠᱚᱢ ᱫᱷᱟᱨᱟ ᱜᱮ ᱤᱛᱟᱹᱫ ᱠᱮᱜᱼᱟᱹᱧ ᱟᱨ ᱪᱟᱞᱟᱣ ᱦᱩᱭᱩᱜ ᱞᱟᱹᱜᱤᱫ ᱱᱟᱦᱟᱜ ᱫᱩᱫᱷᱤᱭᱟᱹ ᱥᱳᱞ ᱠᱷᱮᱛ ᱥᱮᱫ ᱵᱚᱞ ᱠᱷᱮᱞ ᱧᱮᱞ ᱱᱟᱦᱟᱜ᱾ ᱛᱚ ᱫᱮᱠᱷᱟᱣ ᱟᱯᱮ ᱛᱟᱵᱚᱱᱟᱹᱧ ᱱᱟᱦᱟᱜ᱾ ᱛᱚ ᱴᱷᱤᱠ ᱜᱮᱭᱟ ᱛᱟᱵᱚᱱ ᱱᱟᱦᱟᱜ, ᱱᱤᱛᱚᱜ ᱫᱟᱠᱟ ᱡᱚᱢ ᱵᱟᱲᱟ ᱠᱟᱛᱮᱫ ᱟᱹᱨᱩᱵ ᱵᱟᱲᱟ ᱦᱩᱭ ᱞᱮᱱ ᱜᱮ ᱟᱨ ᱥᱟᱯᱲᱟᱣ ᱧᱚᱜ ᱦᱩᱭ ᱞᱮᱱ ᱜᱮ ᱱᱟᱦᱟᱜ᱾ ᱟᱨ ᱪᱟᱞᱟᱣ ᱫᱚ ᱱᱟᱦᱟᱜ ᱯᱮ ᱦᱚᱲ ᱞᱮ ᱪᱟᱞᱟᱜᱼᱟ ᱱᱟᱦᱟᱜ, ᱯᱷᱟᱹᱜᱩᱱ ᱦᱤᱡᱩᱜ ᱠᱟᱱ ᱛᱟᱹᱞᱤᱧᱟ ᱱᱟᱦᱟᱜ᱾ ᱛᱚ ᱴᱷᱤᱠ ᱜᱮᱭᱟ᱾ ᱛᱚ ᱱᱤᱛᱚᱜ ᱫᱚ ᱱᱟᱦᱟᱜ ᱞᱤᱧ ᱥᱮᱴᱮᱨ ᱩᱛᱟᱹᱨ ᱮᱱᱟ ᱯᱷᱟᱹᱜᱩᱱ ᱵᱩᱨᱩ ᱨᱮ, ᱟᱨ ᱦᱟᱹᱱᱤ ᱦᱟᱱᱛᱮ ᱨᱮ ᱦᱟᱹᱱᱤ ᱧᱮᱞ ᱫᱟᱲᱮᱭᱟᱜ ᱯᱮ, ᱤᱧ ᱵᱟᱵᱟ ᱯᱮ ᱦᱚᱲ ᱞᱮ ᱦᱮᱡ ᱟᱠᱟᱱᱟ ᱱᱟᱦᱟᱜ᱾ ᱟᱨ ᱦᱮᱡ ᱦᱮᱡ ᱛᱮ ᱱᱩᱱᱟᱹᱜ ᱵᱷᱤᱰᱤᱭᱳ ᱵᱟᱝ ᱵᱮᱱᱟᱣ ᱦᱩᱭ ᱞᱮᱱᱟ, ᱪᱮᱫᱟᱜ ᱥᱮ ᱟᱹᱰᱤ ᱯᱮ ᱦᱚᱲ ᱞᱮ ᱫᱮᱡ ᱟᱠᱟᱱ ᱛᱟᱦᱮᱸᱫ ᱥᱮ ᱵᱟᱭᱤᱠ ᱨᱮ, ᱟᱨ ᱦᱟᱭᱣᱮ ᱛᱮ ᱦᱮᱡ ᱦᱩᱭ ᱮᱱᱟ᱾ ᱟᱨ ᱜᱟᱹᱰᱤ ᱱᱟᱦᱟᱜ ᱚᱱᱮ ᱚᱸᱰᱮ ᱞᱮ ᱫᱚᱦᱚ ᱠᱮᱜᱼᱟ, ᱚᱱᱮ ᱛᱚᱨᱟ ᱧᱮᱞ ᱫᱟᱲᱮᱭᱟᱜ ᱯᱮ᱾ ᱟᱨ ᱤᱧ ᱵᱟᱵᱟ ᱫᱚ ᱱᱟᱦᱟᱜ ᱥᱤᱢ ᱮ ᱟᱹᱜᱩ ᱛᱚᱨᱟ ᱟᱠᱟᱫᱮᱭᱟ᱾ ᱛᱚ ᱥᱤᱢ ᱱᱟᱦᱟᱜ ᱛᱩᱯᱩᱫ ᱟᱨ ᱟᱹᱞᱤᱧ ᱫᱚ ᱵᱚᱞ ᱠᱷᱮᱞ ᱧᱮᱞ ᱥᱮᱫ ᱞᱤᱧ ᱪᱟᱞᱟᱜ ᱠᱟᱱᱟ ᱱᱟᱦᱟᱜ᱾ ᱛᱤᱱᱟᱹᱜ ᱵᱷᱤᱲ ᱠᱟᱱᱟ ᱠᱟᱹᱡ ᱧᱮᱞ ᱟᱹᱜᱩ ᱠᱚᱣᱟᱞᱤᱧ᱾ ᱪᱚᱞᱚ ᱛᱚᱵᱮ ᱴᱷᱤᱠ ᱜᱮᱭᱟ, ᱪᱟᱞᱟᱣ ᱦᱩᱭ ᱞᱮᱱ ᱜᱮ, ᱫᱮᱠᱷᱟᱣ ᱟᱯᱮ ᱠᱟᱱᱟᱞᱤᱧ ᱱᱟᱦᱟᱜ᱾ ᱡᱟᱢᱨᱟᱢ ᱟᱨ ᱜᱟᱝᱜᱟᱨᱟᱢ ᱯᱮᱭᱟ ᱦᱩᱭ ᱠᱚᱜᱼᱟ, ᱩᱱᱟᱹᱜ ᱢᱮᱱᱠᱷᱟᱱ ᱞᱮᱠᱷᱟ ᱫᱚ ᱢᱤᱫᱴᱟᱝ ᱜᱮ ᱢᱮᱱᱟᱜ ᱱᱩᱭ ᱱᱟᱦᱟᱜ ᱯᱷᱟᱹᱜᱩᱱᱮ ᱢᱟᱲᱟᱝ ᱠᱟᱱ ᱛᱟᱹᱞᱤᱧᱟ᱾ ᱟᱨ ᱚᱱᱟᱨᱮ ᱧᱮᱞ ᱦᱩᱭᱩᱜ ᱠᱷᱟᱱ ᱫᱚ ᱡᱚᱛᱚ ᱠᱤᱪᱷᱩ ᱴᱷᱤᱠ ᱜᱮᱭᱟ, ᱢᱮᱱᱠᱷᱟᱱ ᱢᱩᱪᱟᱹᱫ ᱨᱮ ᱡᱟᱦᱟᱸ ᱯᱷᱤᱱᱤᱥᱤᱝ ᱴᱟᱪ ᱛᱟᱦᱮᱸ ᱠᱟᱱᱟ, ᱜᱚᱞ ᱯᱳᱥᱴ ᱵᱷᱤᱛᱨᱤ ᱨᱮ ᱵᱚᱞ ᱫᱚᱦᱚ ᱨᱮᱱᱟᱜ, ᱚᱱᱟ ᱵᱟᱝ ᱦᱩᱭ ᱫᱟᱲᱮ ᱟᱠᱟᱫᱼᱟ᱾ ᱢᱮᱱᱠᱷᱟᱱ ᱦᱟᱥᱵᱮᱱᱰ ᱢᱟᱨᱰᱤ ᱢᱤᱫ ᱞᱮᱠᱟᱛᱮ ᱱᱤᱛᱚᱜ ᱟᱹᱰᱤ ᱱᱟᱯᱟᱭ ᱠᱷᱮᱞ ᱮ ᱩᱫᱩᱜ ᱥᱚᱫᱚᱨᱮᱜᱼᱟ᱾ ᱮᱱᱛᱮ ᱨᱮᱦᱚᱸ ᱜᱳᱞ ᱫᱚ ᱢᱤᱫᱴᱟᱝ ᱥᱩᱢᱩᱝ ᱜᱮ, ᱯᱮ ᱯᱮᱭᱟ ᱯᱟᱞᱮᱱ ᱦᱩᱭ᱾ ᱟᱨ ᱱᱤᱛᱚᱜ ᱫᱚ ᱱᱚᱜᱼᱚᱭ ᱱᱚᱰᱮ ᱞᱮ ᱫᱩᱲᱩᱵ ᱟᱠᱟᱱᱟ ᱱᱟᱦᱟᱜ, ᱟᱨ ᱴᱟᱭᱤᱢ ᱫᱚ 4:30 ᱵᱟᱡᱮ ᱦᱩᱭᱱᱟ᱾ ᱱᱚᱛᱮ ᱨᱮ ᱜᱳᱯᱟᱞ ᱢᱮᱱᱟᱭ ᱛᱟᱹᱞᱤᱧᱟ, ᱜᱳᱯᱟᱞ ᱟᱹᱰᱤ ᱫᱤᱱ ᱯᱚᱨᱮ ᱜᱳᱯᱟᱞ ᱥᱟᱞᱟᱜ ᱧᱟᱯᱟᱢ ᱦᱩᱭ ᱠᱟᱱᱟ᱾ ᱟᱨ ᱫᱩᱲᱩᱵ ᱠᱟᱛᱮ ᱧᱮᱞ ᱦᱩᱭᱩᱜ ᱠᱟᱱᱟ, ᱚᱱᱛᱮ ᱦᱚᱸ ᱯᱩᱨᱟᱹ ᱦᱚᱲ ᱢᱮᱱᱟᱜ ᱠᱚᱣᱟ, ᱦᱟᱱᱛᱮ ᱯᱮ ᱧᱮᱞ ᱫᱟᱲᱮᱭᱟᱠᱚᱣᱟ, ᱟᱨ ᱱᱚᱜᱼᱚ ᱱᱚᱛᱮ ᱦᱚᱸ ᱯᱩᱨᱟᱹ ᱢᱮᱱᱟᱜ ᱠᱚᱣᱟ᱾ ᱯᱩᱨᱟᱹ ᱵᱷᱤᱲ ᱜᱮᱭᱟ, ᱠᱟᱪᱷᱟ ᱠᱟᱪ, ᱠᱟᱪᱷᱟ ᱠᱟᱪ ᱯᱩᱨᱟᱹ ᱯᱮᱨᱮᱡ ᱟᱠᱟᱱᱟ ᱯᱩᱨᱟᱹ᱾ ᱟᱨ ᱦᱟᱱᱛᱮ ᱨᱚᱲ ᱛᱮ ᱵᱚᱞᱮ ᱵᱟᱭ ᱧᱟᱢᱚᱜ ᱠᱟᱱᱟ ᱨᱚᱲ᱾ ᱴᱷᱤᱠ ᱜᱮᱭᱟ, ᱠᱷᱮᱞ ᱱᱟᱦᱟᱜ ᱟᱫᱷᱮᱠ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱡᱚᱛᱚ ᱦᱚᱲ ᱜᱮ ᱧᱮᱞ ᱛᱟᱵᱚᱱ ᱯᱮ ᱱᱟᱦᱟᱜ ᱠᱷᱮᱞ᱾ टूर्नामेंट में जीत के रूप में करना मुश्किल, लेकिन फिलहाल कमाल के खेल को दर्शाएंगे दोनों टीम के खिलाड़ी। अर्जुन जी, गुजारिश है कि आप खेल भावना से खेलें। यहाँ कोई युद्ध क्षेत्र नहीं है, आप खेलने के लिए आए हैं। Who is going to win this match? Who is going to semi-final? Brilliant bit of work. And this is not going, this is not good. This is definitely going to be a booking. This is definitely a booking. It was very much intentional. Very much intentional. That was from जिस तरह से आए हैं, उसी तरह से घर वापस लौटें। ᱠᱮᱢᱮᱨᱟᱭ ᱥᱟᱵ ᱟᱠᱟᱫ ᱛᱟᱹᱞᱤᱧᱟ ᱟᱨ ᱤᱧ ᱵᱟᱵᱟ ᱫᱚ ᱱᱟᱦᱟᱜ ᱦᱟᱸᱰᱮ ᱜᱟᱹᱰᱤ ᱨᱮ ᱛᱟᱺᱜᱤ᱾ ᱱᱤᱛᱚᱜ ᱫᱚ ᱱᱟᱦᱟᱜ ᱥᱚᱡᱷᱮ ᱚᱲᱟᱜ ᱞᱮ ᱪᱟᱞᱟᱜᱼᱟ ᱱᱟᱦᱟᱜ, ᱟᱨ ᱢᱚᱱᱮᱭᱮᱫ ᱛᱟᱹᱞᱤᱧ ᱡᱮ ᱱᱚᱛᱮ ᱨᱮ ᱰᱟᱹᱝᱨᱤ ᱡᱤᱞ ᱱᱟᱦᱟᱜ ᱞᱤᱧ ᱡᱚᱢ ᱛᱚᱨᱟᱭᱟ ᱱᱟᱦᱟᱜ᱾ ᱛᱚ ᱧᱮᱞ ᱜᱮ ᱧᱟᱢᱚᱜ ᱠᱟᱱᱟ ᱥᱮ ᱵᱟᱝᱟ, ᱵᱟᱝᱠᱷᱟᱱ ᱡᱚᱢ ᱛᱚᱨᱟᱭ ᱦᱩᱭᱩᱜᱼᱟ ᱱᱟᱦᱟᱜ᱾ ᱟᱨ ᱰᱟᱹᱝᱨᱤ ᱡᱤᱞ ᱢᱟᱱᱮ ᱤᱧ ᱫᱚ ᱰᱟᱹᱝᱨᱤ ᱡᱤᱞ ᱢᱟᱧ ᱡᱚᱢ ᱜᱮᱭᱟ, ᱵᱟᱱᱟ ᱦᱚᱲ ᱜᱮᱞᱤᱧ ᱡᱚᱢ ᱜᱮᱭᱟ, ᱥᱮ ᱪᱮᱫ? ᱟᱢ ᱵᱟᱢ ᱡᱚᱢᱟ? ᱡᱚᱢᱟᱹᱧ, ᱡᱚᱢᱟᱹᱧ᱾ ᱚ, ᱛᱚ ᱧᱮᱞᱟᱞᱤᱧ ᱱᱟᱦᱟᱜ ᱚᱱᱛᱮ ᱨᱮ ᱰᱟᱹᱝᱨᱤ ᱡᱤᱞ ᱠᱚ ᱢᱮᱱᱟᱜ ᱠᱷᱟᱱ ᱞᱤᱧ ᱡᱚᱢ ᱛᱚᱨᱟᱭᱟ ᱱᱟᱦᱟᱜ, ᱟᱨ ᱵᱟᱝᱠᱷᱟᱱ ᱥᱚᱡᱷᱮ ᱚᱲᱟᱜ ᱥᱮᱫ ᱪᱟᱞᱟᱜ ᱦᱩᱭᱩᱜᱼᱟ᱾ ᱟᱨ ᱱᱚᱜᱼᱚᱭ ᱱᱟᱦᱟᱜ ᱴᱟᱭᱤᱢ ᱦᱚᱸ 6:30 ᱵᱟᱡᱟᱣ ᱜᱚᱫ ᱮᱱᱟ, ᱟᱨ ᱤᱧ ᱵᱟᱵᱟ ᱱᱟᱦᱟᱜ ᱯᱟᱞᱮ ᱜᱟᱹᱰᱤ ᱨᱮ ᱛᱟᱺᱜᱤ ᱟᱠᱟᱫ ᱞᱤᱧᱟ, ᱪᱮᱫᱟᱜ ᱥᱮ ᱯᱷᱳᱱ ᱦᱚᱸ ᱱᱟᱦᱟᱜ ᱩᱱᱤ ᱵᱟᱭ ᱟᱹᱜᱩ ᱟᱠᱟᱫᱼᱟ᱾ ᱛᱚ ᱯᱷᱳᱱ ᱛᱮᱢᱟ ᱱᱟᱦᱟᱜ ᱵᱟᱞᱮ ᱧᱟᱯᱟᱢ ᱫᱟᱲᱮᱭᱟᱜᱼᱟ, ᱯᱷᱳᱱ ᱟᱹᱜᱩ ᱠᱟᱛᱮ ᱢᱟ ᱱᱮᱴᱣᱟᱨᱠ ᱜᱮ ᱵᱟᱭ ᱧᱟᱢᱮᱫᱼᱟ ᱮᱠᱫᱚᱢ᱾ ᱚᱱᱟ ᱠᱷᱟᱹᱛᱤᱨ ᱱᱟᱦᱟᱜ ᱥᱚᱡᱷᱮ ᱞᱮ ᱠᱟᱛᱷᱟ ᱟᱠᱟᱫ ᱡᱮ ᱜᱟᱹᱰᱤ ᱨᱮᱵᱚᱱ ᱧᱟᱯᱟᱢ ᱱᱟᱦᱟᱜ᱾ ᱛᱚ ᱱᱤᱛᱚᱜ ᱞᱮ ᱪᱟᱞᱟᱜ ᱠᱟᱱᱟ ᱚᱸᱰᱮ᱾ ᱴᱷᱤᱠ ᱜᱮᱭᱟ ᱛᱟᱵᱚ᱾ ᱱᱤᱛᱚᱜ ᱫᱚ ᱱᱟᱦᱟᱜ ᱱᱚᱜᱼᱚᱭ ᱰᱟᱹᱝᱨᱤ ᱡᱤᱞ ᱞᱤᱧ ᱦᱟᱛᱟᱣ ᱠᱮᱫᱼᱟ, ᱱᱤᱛᱚᱜ ᱫᱚ ᱡᱚᱢ ᱞᱤᱧ ᱪᱷᱩᱴᱟᱹᱣ ᱠᱟᱱᱟ᱾ ᱱᱚᱜᱼᱚ ᱱᱟ ᱯᱩᱨᱟᱹ ᱪᱟᱜᱚᱡ ᱪᱟᱜᱚᱡ ᱮᱢᱟᱜ ᱠᱟᱱ ᱛᱟᱹᱞᱤᱧᱟ᱾ ᱟᱨ ᱤᱧ ᱫᱚ ᱱᱟᱦᱟᱜ ᱱᱚᱜᱼᱚᱭ ᱱᱮᱜᱼᱮ ᱱᱤᱭᱟᱹ ᱠᱚᱢ ᱠᱚᱢ ᱜᱮᱞᱤᱧ ᱡᱚᱢᱮᱜᱼᱟ᱾ ᱟᱨ ᱟᱹᱰᱤ ᱫᱤᱱ ᱯᱚᱨᱮ ᱧᱟᱢᱚᱜ ᱠᱟᱱᱟ ᱥᱮ, ᱧᱮᱞ ᱜᱮ ᱵᱟᱝᱠᱷᱟᱱ ᱡᱩᱴᱤ ᱱᱟᱦᱟᱜ ᱞᱤᱧ ᱡᱚᱢᱟ ᱱᱟᱦᱟᱜ, ᱥᱮ ᱪᱮᱫ ᱭᱟ? ᱦᱳᱭ᱾ ᱱᱤᱛᱚᱜ ᱫᱚ ᱱᱟᱦᱟᱜ ᱚᱲᱟᱜ ᱛᱮᱧ ᱦᱮᱡ ᱨᱩᱣᱟᱹᱲ ᱠᱟᱱ ᱛᱟᱵᱚᱱᱟ᱾ ᱟᱨ ᱱᱩᱭ ᱫᱚ ᱱᱟᱦᱟᱜ ᱛᱮᱦᱮᱧ ᱫᱚ ᱯᱳᱞᱴᱨᱤ ᱠᱟᱴᱤᱝ ᱮ ᱪᱟᱞᱟᱣ ᱞᱮᱱᱟ᱾ ᱟᱢ ᱠᱟᱴᱤᱝ ᱠᱮᱫ ᱠᱚᱣᱟ ᱥᱮ? ᱦᱩᱸ᱾ ᱟᱨ ᱞᱟᱹᱰᱩ ᱱᱟᱦᱟᱜ ᱤᱧ ᱟᱹᱜᱩ ᱛᱚᱨᱟ ᱟᱠᱟᱫᱟ, ᱱᱚᱜᱼᱚᱭ ᱫᱮᱠᱷᱟᱣ ᱧᱚᱜ᱾ ᱱᱚᱜᱼᱚ ᱱᱟ᱾ ᱱᱚᱜᱼᱚᱭ ᱱᱚᱣᱟ ᱞᱟᱹᱰᱩ᱾ ᱨᱟᱲᱮᱡ ᱪᱟᱵᱟ ᱟᱠᱟᱱᱟ᱾ ᱟᱨ ᱱᱤᱛᱚᱜ ᱱᱟᱦᱟᱜ ᱱᱚᱣᱟ ᱱᱟᱦᱟᱜ ᱡᱚᱢᱟ ᱱᱟᱦᱟᱜ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ, ᱥᱮ ᱪᱮᱫ? ᱦᱩᱸ᱾ ᱫᱟᱬᱟ ᱛᱮᱜᱮ ᱛᱮᱦᱮᱧ ᱢᱟ ᱴᱟᱭᱤᱢ ᱵᱤᱛᱟᱹᱣ ᱦᱩᱭᱱᱟ, ᱚᱲᱟᱜ ᱨᱮᱭᱟᱜ ᱵᱞᱚᱜ ᱠᱚᱢᱟ ᱵᱟᱯᱮ ᱧᱮᱞ ᱞᱮᱫ ᱛᱟᱵᱚᱱᱟ᱾ ᱛᱚ ᱴᱷᱤᱠ ᱜᱮᱭᱟ, ᱜᱟᱯᱟ ᱠᱷᱚᱱ ᱱᱟᱦᱟᱜ ᱟᱨᱦᱚᱸ ᱚᱲᱟᱜ ᱨᱮᱭᱟᱜ ᱵᱞᱚᱜ ᱯᱮ ᱧᱮᱞ ᱛᱟᱵᱚᱱᱟ, ᱥᱮ ᱪᱮᱫ? ᱚᱲᱟᱜ ᱨᱮ? ᱚᱲᱟᱜ ᱵᱷᱤᱛᱤᱨ? ᱦᱳᱭ, ᱦᱳᱭ, ᱚᱲᱟᱜ ᱵᱷᱤᱛᱤᱨ ᱜᱮ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱛᱚ ᱧᱮᱞ ᱠᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱠᱟᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱢᱟ ᱛᱚᱵᱮ ᱠᱷᱟᱱ ᱡᱚᱛᱚ ᱠᱚᱜᱮ ᱪᱮᱫ? ᱡᱚᱦᱟᱨ᱾ ᱡᱚᱦᱟᱨ᱾ ᱟᱨ ᱧᱟᱯᱟᱢ ᱟᱵᱚᱱ ᱫᱚᱥᱟᱨ ᱵᱞᱚᱜ ᱨᱮ, ᱥᱮ ᱪᱮᱫ? When there's no more hope.